ᱵᱟᱵᱟ, ᱮ ᱵᱟᱵᱟ, ᱵᱟᱵᱟᱭᱟ, ᱮ ᱵᱟᱵᱟᱭᱟ, ᱚᱠᱟᱨᱮ ᱢᱮᱱᱟᱜ ᱢᱮᱭᱟ? ᱪᱮᱫ ᱮᱢ ᱢᱮᱱ ᱠᱮᱫᱟ? ᱵᱟᱵᱟᱭᱟ? ᱵᱟᱵᱟᱭᱟ ᱫᱚ ᱵᱟᱝ, ᱮᱠᱷᱮᱱ ᱵᱟᱵᱟ ᱢᱤᱛᱟᱹᱧ ᱢᱮ᱾ ᱦᱳᱭ, ᱟᱫᱚ ᱛᱮᱦᱮᱧ ᱠᱷᱚᱡ ᱫᱚ ᱵᱟᱵᱟᱭᱟ ᱫᱚ ᱟᱫᱚ ᱵᱟᱹᱧ ᱢᱮᱱᱟ᱾ ᱮᱸᱜᱟ ᱢᱮ, ᱢᱮᱛᱟᱢ ᱠᱟᱹᱱᱟᱹᱧ ᱵᱟᱵᱟᱭᱟ ᱟᱞᱚᱢ ᱢᱤᱛᱟᱹᱧᱟ, ᱟᱨᱦᱚᱸ ᱚᱱᱟᱜᱮ ᱢᱤᱛᱟᱹᱧ ᱠᱟᱱᱟ᱾ ᱵᱩᱡᱽ ᱜᱮ ᱵᱟᱢ ᱧᱟᱢ ᱮᱫᱟ᱾ ᱦᱳᱭ, ᱛᱮᱦᱮᱧ ᱠᱷᱚᱡ ᱫᱚ ᱟᱫᱚ ᱵᱟᱵᱟᱭᱟ ᱫᱚ ᱵᱟᱹᱧ ᱢᱮᱛᱟᱢᱟ, ᱮᱠᱷᱮᱱ ᱵᱟᱵᱟ ᱜᱤᱧ ᱢᱮᱛᱟᱢᱟ᱾ ᱢᱮᱛᱟᱢ ᱠᱟᱹᱱᱟᱹᱧ ᱵᱟᱵᱟᱭᱟ ᱟᱞᱚᱢ ᱢᱤᱛᱟᱹᱧᱟ, ᱟᱨᱦᱚᱸ ᱚᱱᱟ ᱠᱟᱛᱷᱟ ᱜᱮᱢ ᱢᱮᱱᱮᱫ ᱜᱮᱭᱟ᱾ ᱦᱳᱭ, ᱵᱚᱛᱚᱨ ᱵᱟᱝ ᱛᱟᱢᱟ ᱛᱷᱚᱲᱟ ᱦᱚᱸ, ᱮᱸᱜᱟᱛᱮ᱾ ᱥᱚᱨᱤ ᱵᱟᱵᱟ, ᱵᱷᱩᱞ ᱦᱩᱭ ᱠᱟᱱᱟ, ᱤᱠᱟᱹ ᱠᱤᱧ ᱢᱮ᱾ ᱤᱠᱟᱹ? ᱮᱸᱜᱟ ᱢᱮ, ᱪᱮᱫ ᱨᱮᱭᱟᱜ ᱤᱠᱟᱹ? ᱵᱷᱩᱞ ᱴᱷᱤᱠ ᱠᱟᱛᱮ ᱤᱠᱟᱹᱢ ᱠᱚᱠᱚᱭ ᱠᱟᱱᱟ? ᱩᱠᱩᱨᱭᱟ, ᱪᱮᱫ ᱦᱚᱸ ᱵᱟᱢ ᱢᱮᱱᱮᱫ ᱫᱚ᱾ ᱵᱟᱵᱟ, ᱤᱧ ᱫᱚ ᱢᱤᱫᱴᱮᱡ ᱢᱳᱵᱟᱭᱤᱞ ᱦᱟᱛᱟᱣᱟᱹᱧ ᱢᱮ, ᱡᱚᱛᱚ ᱦᱚᱲ ᱢᱳᱵᱟᱭᱤᱞ ᱠᱚ ᱦᱟᱛᱟᱣ ᱮᱫᱟ᱾ ᱪᱮᱫ ᱮᱢ ᱢᱮᱱ ᱠᱮᱫᱟ? ᱢᱳᱵᱟᱭᱤᱞ? ᱢᱳᱵᱟᱭᱤᱞ ᱫᱚᱢ ᱪᱤᱠᱟᱹᱭᱟ? ᱯᱟᱲᱦᱟᱣ ᱢᱮ ᱢᱚᱡᱽ ᱛᱮ᱾ ᱢᱳᱵᱟᱭᱤᱞ ᱫᱚ ᱪᱮᱫ? ᱵᱟᱹᱦᱩᱧ ᱦᱟᱛᱟᱣᱟᱢᱟ, ᱵᱟᱹᱦᱩ᱾ ᱤᱧ ᱫᱚ ᱵᱟᱝ, ᱢᱳᱵᱟᱭᱤᱞ ᱞᱟᱦᱟ ᱦᱟᱛᱟᱣᱟᱹᱧ ᱢᱮ᱾ ᱢᱳᱵᱟᱭᱤᱞ ᱵᱟᱢ ᱦᱟᱛᱟᱣ ᱫᱟᱲᱮᱭᱟᱹᱧ ᱠᱟᱱᱟ ᱟᱨ ᱵᱟᱹᱦᱩᱢ ᱦᱟᱛᱟᱣᱟᱹᱧᱟ? ᱵᱟᱹᱦᱩ ᱫᱚ ᱟᱢ ᱫᱚ ᱦᱟᱛᱟᱣ ᱫᱚ ᱵᱟᱝ ᱦᱩᱭᱩᱜ ᱛᱟᱢᱟ, ᱵᱟᱹᱦᱩ ᱫᱚ ᱤᱧ ᱛᱮᱜᱮᱧ ᱟᱹᱜᱩ ᱠᱚᱣᱟ᱾ ᱪᱮᱫ ᱮᱢ ᱢᱮᱱ ᱠᱮᱫᱟ? ᱵᱟᱹᱦᱩᱢ ᱟᱹᱜᱩ ᱠᱚᱣᱟ? ᱮᱸᱜᱟ ᱢᱮᱢ, ᱟᱢ ᱢᱳᱵᱟᱭᱤᱞᱤᱧ ᱦᱟᱛᱟᱣᱟᱢᱟ᱾ ᱤᱧ ᱫᱚ ᱢᱳᱵᱟᱭᱤᱞᱤᱧ ᱦᱟᱛᱟᱣ ᱜᱮᱭᱟ, ᱤᱧ ᱫᱚ ᱦᱟᱛᱟᱣᱟᱹᱧ ᱯᱮ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱛᱷᱤᱨᱚᱜ ᱢᱮ ᱵᱮᱴᱟ, ᱠᱤᱨᱤᱧ ᱟᱢᱟᱹᱧ ᱢᱳᱵᱟᱭᱤᱞ, ᱢᱮᱱᱠᱷᱟᱱ ᱟᱞᱚᱢ ᱠᱟᱹᱢᱤᱭᱟ ᱮᱴᱟᱜ᱾ ᱳ ᱭᱮᱥ, ᱢᱳᱵᱟᱭᱤᱞ ᱠᱚ ᱦᱟᱛᱟᱣ᱾ ᱩᱠᱩᱨᱭᱟ, ᱛᱮᱦᱮᱧ ᱫᱚ ᱨᱮᱡᱟᱞᱴ ᱩᱰᱩᱝ ᱮᱱ ᱛᱟᱯᱮᱭᱟ ᱛᱚ? ᱨᱮᱡᱟᱞᱴ? ᱨᱮᱡᱟᱞᱴ? ᱨᱮᱡᱟᱞᱴ ᱫᱚ ᱪᱮᱫ ᱨᱮᱭᱟᱜ? ᱪᱮᱫ ᱨᱮᱭᱟᱜ ᱢᱟᱱᱮ? ᱤᱭᱩᱱᱤᱴ ᱴᱮᱥᱴ ᱨᱮᱭᱟᱜ᱾ ᱮᱢᱚᱱᱮᱢ ᱵᱟᱦᱟᱱᱮᱫᱟ ᱡᱮᱢᱚᱱ ᱪᱮᱫ ᱦᱚᱸ ᱵᱟᱢ ᱵᱟᱲᱟᱭᱟ᱾ ᱞᱟᱹᱭ ᱢᱮ, ᱛᱤᱱᱟᱹᱜ ᱮᱢ ᱧᱟᱢ ᱠᱟᱫᱟ? 38 ᱤᱧ ᱧᱟᱢ ᱠᱟᱜᱼᱟ ᱵᱟᱵᱟ᱾ ᱟᱨᱦᱚᱸ ᱮᱲᱮ ᱠᱟᱛᱷᱟᱢ ᱞᱟᱹᱭᱮᱜᱼᱟ᱾ 25 ᱧᱟᱢ ᱠᱟᱛᱮ 38 ᱮᱢ ᱞᱟᱹᱭᱮᱜᱼᱟ᱾ ᱵᱟᱦ, ᱵᱟᱦ, ᱞᱟᱡᱟᱣ ᱵᱟᱢ ᱵᱩᱡᱽ? ᱥᱚᱨᱤ, ᱥᱚᱨᱤ ᱵᱟᱵᱟ, ᱴᱮᱞᱤᱝ ᱢᱤᱥᱴᱮᱠ᱾ ᱴᱮᱞᱤᱝ ᱢᱤᱥᱴᱮᱠ? ᱥᱩᱠᱨᱤ ᱦᱚᱯᱚᱱ ᱜᱮ᱾ ᱞᱟᱹᱭ ᱢᱮ, ᱛᱤᱱᱟᱹᱜ ᱨᱮᱭᱟᱜ ᱯᱚᱨᱤᱠᱠᱷᱟ ᱛᱟᱦᱮᱸ ᱠᱟᱱᱟ? ᱵᱤᱱᱤᱰ ᱫᱚ 40 ᱨᱮᱭᱟᱜ ᱛᱟᱦᱮᱸ ᱠᱟᱱᱟ ᱵᱟᱵᱟ᱾ ᱟᱨᱦᱚᱸ ᱮᱲᱮ ᱠᱟᱛᱷᱟᱢ ᱞᱟᱹᱭᱮᱫᱟ᱾ ᱤᱧ ᱫᱚ ᱵᱟᱹᱧ ᱵᱟᱲᱟᱭ ᱛᱮ? ᱤᱧ ᱫᱚ ᱠᱚᱠᱞᱚ ᱜᱮ ᱢᱚᱱᱮ ᱠᱤᱫᱤᱧᱟ᱾ ᱟᱯᱮᱭᱟᱜ 50 ᱨᱮᱭᱟᱜ ᱛᱟᱦᱮᱸ ᱦᱩᱭ ᱞᱮᱱ ᱛᱟᱯᱮᱭᱟ᱾ ᱛᱚ ᱥᱟᱱᱟᱢᱟᱜ ᱜᱮᱢ ᱵᱟᱲᱟᱭ ᱠᱷᱟᱱ ᱫᱚ ᱤᱧ ᱫᱚ ᱪᱮᱫᱟᱜ ᱮᱢ ᱠᱩᱞᱤᱧ ᱠᱟᱱᱟ? ᱞᱚᱯᱚᱝ ᱡᱮ᱾ ᱚᱱᱟ ᱫᱚᱧ ᱧᱮᱞᱮᱫ ᱢᱮᱭᱟ, ᱪᱮᱫ ᱞᱮᱠᱟ ᱮᱲᱮ ᱠᱟᱛᱷᱟᱢ ᱞᱟᱹᱭ ᱠᱮᱭᱟ᱾ ᱵᱟᱦ, ᱵᱟᱦ, ᱱᱚᱜᱼᱚᱭ ᱛᱚ ᱵᱟᱵᱟ ᱥᱟᱢᱟᱝ ᱨᱮ ᱵᱷᱟᱞᱤ ᱜᱮ ᱮᱲᱮ ᱠᱟᱛᱷᱟᱢ ᱞᱟᱹᱭ ᱫᱟᱲᱮᱭᱟᱜ ᱠᱟᱱᱟ᱾ ᱱᱤᱛᱚᱜ ᱫᱚ ᱟᱨᱦᱚᱸ ᱟᱭᱟᱜ ᱰᱟᱭᱞᱚᱜ ᱮ ᱮᱛᱚᱦᱚᱵ ᱠᱮᱫ ᱛᱟᱭᱟ᱾ ᱟᱢ ᱫᱚ ᱱᱤᱛ ᱫᱚ ᱱᱚᱣᱟ ᱠᱚᱫᱚ ᱰᱟᱭᱞᱚᱜᱽ ᱜᱮ ᱢᱚᱱᱮ ᱦᱩᱭᱟᱢᱟ᱾ ᱦᱟᱱᱠᱩ ᱢᱟᱱᱰᱤ ᱠᱚᱨᱮᱱ ᱦᱮᱢᱟᱞ, ᱩᱱᱤ 46 ᱮ ᱧᱟᱢ ᱠᱟᱜᱼᱟ, ᱟᱨ ᱟᱢ ᱫᱚ? ᱤᱧ ᱫᱚ 25, ᱟᱫᱚ ᱪᱮᱫ? 25᱾ ᱵᱟᱦ, ᱵᱟᱦ, ᱟᱭᱢᱟ ᱰᱷᱮᱨᱮᱢ ᱧᱟᱢ ᱠᱟᱜᱼᱟ᱾ ᱟᱢ ᱫᱚ ᱱᱚᱣᱟ ᱛᱮᱜᱮ ᱨᱟᱹᱥᱠᱟᱹ ᱛᱮ ᱟᱹᱰᱤᱢ ᱪᱮᱦᱮᱞ ᱪᱮᱯᱮᱞ ᱠᱟᱱᱟ᱾ ᱪᱷᱤ, ᱱᱚᱣᱟ ᱫᱚ ᱪᱮᱫ ᱱᱟᱢᱟᱜ? ᱟᱢ ᱫᱚ ᱩᱱᱤ ᱦᱮᱢᱟᱞ ᱥᱟᱛᱮ ᱮᱢ ᱡᱩᱲᱤᱧ ᱠᱟᱱᱟ᱾ ᱪᱮᱫᱟᱜ ᱦᱮᱢᱟᱞ ᱥᱟᱛᱮ? ᱪᱮᱫᱟᱜ ᱵᱟᱹᱧ ᱡᱩᱲᱤ ᱢᱮᱭᱟ? ᱩᱱᱤ ᱥᱟᱞᱟᱜ ᱟᱢ ᱥᱟᱭ ᱥᱟᱭ ᱵᱟᱨᱤᱧ ᱡᱩᱲᱤ ᱢᱮᱭᱟ᱾ ᱩᱱᱤ ᱧᱮᱞᱮ ᱢᱮ, ᱟᱢ ᱫᱚ ᱩᱱᱤ ᱧᱮᱞᱮ ᱢᱮ᱾ ᱤᱧ ᱥᱟᱢᱟᱝ ᱨᱮ ᱢᱮᱱᱟᱭ ᱛᱮ? ᱤᱧ ᱥᱟᱢᱟᱝ ᱨᱮᱭ ᱛᱟᱦᱮᱸ ᱞᱮᱱ ᱠᱷᱟᱱ ᱫᱚ ᱤᱧ ᱫᱚ ᱩᱱᱤ ᱫᱚᱧ ᱧᱮᱞ ᱠᱮᱭᱟ, ᱵᱩᱡᱷᱟᱹᱣ? ᱟᱢ ᱥᱟᱢᱟᱝ ᱨᱮᱭ ᱛᱟᱦᱮᱸᱭᱮᱱ ᱟᱨ ᱵᱟᱭ ᱛᱟᱦᱮᱸᱭᱮᱱ, ᱩᱱᱤ ᱫᱚ ᱟᱢ ᱥᱟᱢᱟᱝ ᱨᱮᱜᱮ ᱛᱟᱦᱮᱸ ᱦᱩᱭᱩᱜᱼᱟ, ᱥᱮ ᱪᱮᱫ? ᱮᱴᱟᱜ ᱦᱚᱲ ᱥᱟᱞᱟᱜ ᱫᱚ ᱤᱧ ᱫᱚ ᱟᱞᱚᱢ ᱡᱩᱲᱤᱧᱟ, ᱵᱩᱡᱷᱟᱹᱣ? ᱵᱟᱹᱧ ᱡᱩᱲᱤ ᱢᱮᱭᱟ, ᱵᱟᱹᱧ ᱡᱩᱲᱤ ᱢᱮᱭᱟ᱾ ᱪᱮᱫᱟᱜ ᱵᱟᱹᱧ ᱡᱩᱲᱤ ᱢᱮᱭᱟ? ᱟᱢ ᱞᱟᱹᱭ ᱢᱮ, ᱩᱱᱤ ᱥᱟᱛᱮᱜ ᱫᱚ ᱟᱢ ᱫᱚ ᱪᱮᱫᱟᱜ ᱵᱟᱝ ᱤᱧ ᱡᱩᱲᱤ ᱢᱮᱭᱟ? ᱪᱮᱫᱟᱜ ᱥᱮ ᱩᱱᱤᱭᱟᱜ ᱫᱚ 6 ᱤᱧᱪᱤ ᱟᱨ ᱤᱧᱟᱹᱜ ᱫᱚ ᱦᱩᱭᱩᱜ ᱠᱟᱱᱟ 5 ᱤᱧᱪᱤ᱾ ᱢᱟᱱᱮ? ᱢᱟᱱᱮ ᱢᱳᱵᱟᱭᱤᱞ, ᱩᱱᱤᱭᱟᱜ ᱫᱚ 6 ᱤᱧᱪᱤ ᱟᱨ ᱤᱧᱟᱹᱜ ᱫᱚ 5 ᱤᱧᱪᱤ᱾ ᱟᱨᱮ, ᱯᱟᱲᱦᱟᱣ ᱢᱮ ᱱᱟᱯᱟᱭ ᱛᱮ᱾ ᱚᱠᱟᱨᱮ ᱨᱮᱡᱟᱨ ᱨᱮᱭᱟᱜ ᱠᱟᱛᱷᱟᱧ ᱠᱩᱞᱤ ᱠᱟᱱ ᱠᱷᱟᱡ, ᱚᱠᱟᱨᱮ ᱢᱳᱵᱟᱭᱤᱞ ᱨᱮᱭᱟᱜ ᱠᱟᱛᱷᱟᱭ ᱤᱫᱤᱣ ᱠᱟᱜᱼᱟ, 5 ᱤᱧᱪᱤ, 6 ᱤᱧᱪᱤ᱾ ᱚᱱᱟ ᱦᱚᱛᱮᱡ ᱛᱮ ᱢᱳᱵᱟᱭᱤᱞ ᱮᱢ ᱦᱟᱛᱟᱣ ᱠᱮᱫᱟ? ᱟᱨᱮ, ᱥᱟᱵᱥᱠᱨᱟᱭᱤᱵ ᱯᱮ ᱟᱨ ᱥᱟᱵᱥᱠᱨᱟᱭᱤᱵ ᱥᱟᱶ ᱥᱟᱶᱛᱮ ᱞᱟᱭᱤᱠ, ᱠᱚᱢᱮᱱᱴ ᱟᱨ ᱥᱮᱭᱟᱨ ᱫᱚ ᱟᱞᱚ ᱯᱮ ᱦᱤᱲᱤᱧᱟ᱾ ᱟᱨ ᱢᱤᱫᱴᱟᱝ ᱠᱟᱛᱷᱟ, ᱡᱟᱦᱟᱸᱭ ᱠᱚᱯᱮ ᱥᱟᱵᱥᱠᱨᱟᱭᱤᱵ ᱠᱟᱫᱟ, ᱩᱱᱠᱩ ᱠᱚᱫᱚ ᱟᱹᱰᱤ ᱟᱹᱰᱤ ᱥᱟᱨᱦᱟᱣ᱾